ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱫᱤᱱᱟᱹᱢ ᱫᱤᱱ ᱥᱟᱱᱛᱟᱞᱤ ᱠᱩᱠᱞᱤ ᱟᱹᱜᱩ ᱠᱟᱛᱮ ᱦᱮᱡ ᱦᱩᱭᱩᱜᱼᱟ᱾ ᱛᱮᱦᱮᱧ ᱦᱚᱸ UGC NET ᱨᱮᱱᱟᱜ ᱥᱟᱱᱛᱟᱞᱤ ᱯᱮᱯᱟᱨ ᱨᱮᱱᱟᱜ 10 ᱜᱚᱴᱟᱝ ᱠᱩᱠᱞᱤ ᱟᱹᱜᱩ ᱠᱟᱛᱮ ᱦᱮᱡ ᱦᱩᱭ ᱟᱠᱟᱱᱟ᱾ ᱫᱮᱞᱟ ᱛᱟᱦᱚᱞᱮ ᱚᱱᱟ ᱠᱩᱠᱞᱤ ᱠᱚᱜᱮ ᱵᱚᱱ ᱧᱮᱞ ᱞᱮᱜᱮ᱾ ᱯᱳᱭᱞᱳ ᱠᱩᱠᱞᱤ, ᱥᱟᱱᱛᱟᱲᱤ ᱡᱮᱞᱮᱧ ᱠᱟᱹᱦᱱᱤ ᱵᱟᱦᱟ ᱰᱟᱞᱣᱟ ᱯᱩᱛᱷᱤ ᱨᱮᱱ ᱚᱱᱚᱞᱤᱭᱟᱹ ᱫᱚ ᱚᱠᱚᱭ? ᱞᱟᱹᱱᱟᱹᱭ, ᱚᱱᱚᱞᱤᱭᱟᱹ ᱯᱟᱥᱴᱟᱨ ᱠᱮ ᱠᱤᱥᱠᱩ᱾ ᱚᱱᱚᱞᱤᱭᱟᱹ ᱯᱟᱥᱴᱟᱨ ᱠᱮ ᱠᱤᱥᱠᱩ ᱫᱚ ᱱᱚᱣᱟ ᱵᱟᱦᱟ ᱰᱟᱹᱞᱣᱟᱹ ᱯᱩᱛᱷᱤ ᱫᱚ ᱯᱷᱩᱞᱮᱨ ᱥᱟᱹᱡᱤ ᱵᱟᱝᱞᱟ ᱩᱯᱚᱱᱱᱟᱥ ᱠᱷᱚᱱ ᱮ ᱦᱟᱛᱟᱣ ᱠᱟᱜᱼᱟ᱾ ᱱᱚᱣᱟ ᱫᱚ 1936 ᱠᱷᱚᱱ 1938 ᱦᱟᱹᱵᱤᱡ ᱯᱮᱲᱟ ᱦᱚᱲ ᱯᱟᱛᱷᱟᱢ ᱨᱮ ᱞᱮᱞᱮᱛᱟᱲ ᱜᱮ ᱩᱪᱷᱟᱹᱱᱚᱜ ᱠᱟᱱ ᱛᱟᱦᱮᱸᱫ᱾ ᱤᱱᱟᱹ ᱛᱟᱭᱚᱢ ᱫᱚᱥᱟᱨ ᱠᱩᱠᱞᱤ, ᱟᱨ ᱟᱨ ᱠᱤᱥᱠᱩ ᱨᱟᱯᱟᱡᱽ ᱚᱞᱟᱜ ᱦᱟᱲᱢᱟ ᱟᱛᱳ ᱡᱮᱞᱮᱧ ᱠᱟᱹᱦᱱᱤ ᱨᱮ ᱦᱟᱲᱢᱟ ᱟᱡ ᱵᱟᱵᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱱᱚᱣᱟ ᱨᱮᱱᱟᱜ ᱞᱟᱹᱱᱟᱹᱭ ᱪᱟᱹᱢᱯᱟᱹᱭ᱾ ᱦᱟᱲᱢᱟ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱪᱟᱹᱢᱯᱟᱹᱭ᱾ ᱱᱚᱣᱟ ᱦᱟᱲᱢᱟ ᱟᱛᱳ ᱟᱨ ᱟᱨ ᱠᱤᱥᱠᱩ ᱨᱟᱯᱟᱡᱽ ᱚᱞᱟᱜ ᱱᱚᱣᱟ ᱦᱟᱲᱢᱟ ᱟᱛᱳ ᱫᱚ ᱨᱚᱵᱟᱥ ᱠᱟᱥᱴᱤᱭᱟᱨᱥ ᱟᱜ ᱦᱟᱲᱢᱟᱥ ᱵᱷᱤᱞᱮᱡᱽ ᱠᱷᱚᱱ ᱦᱟᱛᱟᱣ ᱠᱟᱱᱟ ᱥᱮ ᱚᱱᱩᱵᱟᱫ ᱟᱠᱟᱱᱟ᱾ ᱦᱟᱲᱢᱟᱥ ᱵᱷᱤᱞᱮᱡᱽ ᱫᱚ 1935 ᱥᱟᱞ ᱨᱮ ᱪᱷᱟᱯᱟ ᱩᱪᱷᱟᱹᱱ ᱞᱮᱱᱟ᱾ ᱤᱱᱟᱹ ᱛᱟᱭᱚᱢ ᱠᱩᱠᱞᱤ, ᱢᱟᱭᱱᱚᱭ ᱢᱮᱱ ᱠᱮᱫᱟ ᱫᱳᱥ, ᱟᱹᱰᱤ ᱢᱟᱨᱟᱝ ᱤᱧ ᱫᱳᱥ ᱟᱠᱟᱫᱟ᱾ 12 ᱵᱚᱪᱷᱚᱨ ᱦᱩᱭᱮᱱ ᱨᱮᱦᱚᱸ ᱵᱟᱹᱧ ᱦᱚᱵᱚᱨ ᱡᱚᱝ ᱟᱱᱟ, ᱚᱱᱟ ᱜᱮ ᱫᱳᱥ᱾ ᱱᱚᱣᱟ ᱫᱚ ᱚᱠᱟ ᱠᱷᱚᱱ ᱦᱟᱛᱟᱣ ᱟᱠᱟᱱᱟ? ᱞᱟᱹᱱᱟᱹᱭ, ᱚᱡᱚᱭ ᱜᱟᱰᱟ ᱰᱷᱤᱯ ᱨᱮ᱾ ᱱᱚᱣᱟ ᱚᱡᱚᱭ ᱜᱟᱰᱟ ᱰᱷᱤᱯ ᱨᱮᱫᱚ ᱱᱮᱛᱷᱱᱮᱱᱤᱭᱟᱞ ᱢᱩᱨᱢᱩᱭ ᱚᱞ ᱩᱪᱷᱟᱹᱱ ᱟᱠᱟᱫᱟ 1994 ᱥᱟᱞ ᱨᱮ᱾ ᱤᱱᱟᱹ ᱛᱟᱭᱚᱢ 3 ᱱᱚᱢᱵᱚᱨ ᱠᱩᱠᱞᱤ, ᱥᱟᱱᱛᱟᱲᱤ ᱠᱟᱛᱷᱟ ᱥᱟᱶᱦᱮᱫ ᱯᱩᱛᱷᱤ ᱨᱮ ᱯᱟᱲᱦᱟᱣ ᱟᱠᱟᱫ ᱞᱮᱠᱟᱛᱮ ᱠᱟᱬᱚ ᱠᱩᱭᱞᱤ ᱵᱚᱭᱦᱟ ᱢᱤᱥᱨᱟ ᱚᱠᱟ ᱦᱤᱞᱳᱜ ᱠᱤᱱ ᱵᱤᱧ ᱞᱮᱱᱟ? ᱞᱟᱹᱱᱟᱹᱭ, ᱜᱚᱢᱦᱟ ᱯᱚᱨᱚᱵᱽ ᱦᱤᱞᱳᱜ᱾ ᱜᱚᱢᱦᱟ ᱯᱚᱨᱚᱵᱽ ᱫᱚ ᱥᱟᱱ ᱵᱚᱸᱜᱟ ᱠᱩᱱᱟᱹᱢᱤ ᱨᱮ ᱟᱵᱚ ᱵᱚᱱ ᱢᱟᱱᱟᱣᱮᱜᱼᱟ᱾ ᱤᱱᱟᱹ ᱛᱟᱭᱚᱢ 5 ᱱᱚᱢᱵᱚᱨ ᱠᱩᱠᱞᱤ, ᱨᱳᱦᱛᱟᱥ ᱨᱟᱱᱤ ᱜᱟᱭᱟᱱ ᱚᱠᱚᱭᱮ ᱚᱞ ᱟᱠᱟᱫᱟ ᱟᱨ ᱛᱤᱱᱟᱹᱜ ᱥᱟᱞ ᱨᱮ? ᱞᱟᱹᱱᱟᱹᱭ, ᱟᱫᱤᱛᱛᱚ ᱢᱤᱛᱨᱚ ᱥᱟᱱᱛᱟᱞᱤ, ᱡᱟᱦᱟᱸᱭᱟᱜ ᱟᱥᱚᱞ ᱧᱩᱛᱩᱢ ᱢᱚᱜᱚᱱ ᱦᱮᱢᱵᱨᱚᱢ᱾ ᱱᱚᱣᱟ ᱫᱚ ᱛᱤᱥ ᱚᱞ ᱩᱪᱷᱟᱹᱱ ᱟᱠᱟᱱᱟ ᱯᱩᱥᱴᱟᱹᱣ ᱥᱟᱺᱦᱤᱡ ᱵᱟᱝ ᱵᱟᱲᱟᱭᱚᱜ ᱠᱟᱱᱟ᱾ ᱤᱱᱟᱹ ᱛᱟᱭᱱᱚᱢ ᱠᱩᱠᱞᱤ, ᱫᱷᱚᱨᱚᱢ ᱜᱮ ᱡᱤᱣᱤ ᱨᱮᱱᱟᱜ ᱜᱟᱛᱮ ᱫᱚ ᱟᱨ ᱚᱱᱟ ᱜᱮ ᱡᱟᱹᱛᱤ ᱵᱤᱨᱳᱫᱷ ᱨᱮᱱᱟᱜ ᱫᱷᱚᱱ ᱫᱟᱲᱮ ᱫᱚ᱾ ᱱᱚᱣᱟ ᱠᱟᱛᱷᱟ ᱫᱚ ᱚᱠᱟᱨᱮ ᱢᱮᱱᱟᱜᱼᱟ? ᱱᱚᱣᱟ ᱫᱚ ᱫᱟᱲᱮ ᱜᱮ ᱫᱷᱚᱱ ᱯᱩᱛᱷᱤ ᱨᱮ ᱢᱮᱱᱟᱜᱼᱟ, ᱚᱸᱰᱮ ᱠᱷᱚᱱ ᱜᱮ ᱦᱟᱛᱟᱣ ᱟᱠᱟᱱᱟ᱾ ᱱᱚᱣᱟ ᱫᱟᱲᱮ ᱜᱮ ᱫᱷᱚᱱ ᱯᱩᱛᱷᱤ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱩᱪᱷᱟᱹᱱ ᱜᱟᱭᱟᱱ ᱠᱟᱱᱟ᱾ 1948 ᱥᱟᱞ ᱨᱮ ᱚᱞ ᱩᱪᱷᱟᱹᱱ ᱟᱠᱟᱱᱟ᱾ ᱤᱱᱟᱹ ᱛᱟᱭᱱᱚᱢ ᱠᱩᱠᱞᱤ, ᱥᱤᱫᱩ ᱠᱟᱹᱱᱦᱩ ᱦᱩᱞ ᱡᱚᱦᱚᱜ ᱵᱤᱨ ᱵᱟᱹᱡᱽᱞᱟᱹ ᱫᱚ ᱚᱠᱟ ᱡᱤᱦᱟᱹᱞ ᱛᱮᱠᱚ ᱤᱫᱤ ᱞᱮᱫᱮ ᱛᱟᱦᱮᱸ? ᱱᱚᱣᱟ ᱨᱮᱱᱟᱜ ᱞᱟᱹᱱᱟᱹᱭ, ᱥᱤᱣᱲᱤ ᱡᱤᱦᱟᱹᱞ ᱛᱮ᱾ ᱤᱱᱟᱹ ᱛᱟᱭᱱᱚᱢ 8 ᱱᱚᱢᱵᱚᱨ ᱠᱩᱠᱞᱤ, ᱚᱸᱰᱮ ᱠᱷᱚᱱᱟᱜ ᱩᱪᱟᱹᱲ ᱠᱤᱱᱟᱹᱭ ᱟᱫᱚ ᱡᱟᱹᱱᱩᱢ ᱫᱷᱩᱛ ᱞᱤᱴᱟᱹ ᱨᱮᱭᱟᱜ ᱢᱚᱱᱮ ᱦᱩᱲ ᱛᱮ ᱤᱫᱤ ᱠᱤᱱᱟᱭ ᱡᱷᱩᱠ ᱛᱮ᱾ ᱱᱚᱣᱟ ᱠᱟᱛᱷᱟ ᱚᱠᱚᱭ ᱠᱤᱱ ᱵᱟᱵᱚᱛ ᱚᱞ ᱟᱠᱟᱱᱟ? ᱯᱤᱞᱪᱩ ᱦᱟᱲᱟᱢ, ᱯᱤᱞᱪᱩ ᱵᱩᱰᱷᱤ ᱵᱟᱵᱚᱛ᱾ ᱱᱚᱣᱟ ᱫᱚ ᱞᱤᱴᱟᱹ ᱜᱚᱰᱮᱛ ᱚᱱᱚᱬᱦᱮ ᱯᱩᱛᱷᱤ ᱠᱷᱚᱱ ᱦᱟᱛᱟᱣ ᱟᱠᱟᱱᱟ᱾ ᱱᱚᱣᱟ ᱞᱤᱴᱟᱹ ᱜᱚᱰᱮᱛ ᱚᱱᱚᱬᱦᱮ ᱯᱩᱛᱷᱤ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱯᱩᱛᱷᱤ ᱠᱟᱱᱟ᱾ ᱤᱱᱟᱹ ᱛᱟᱭᱚᱢ 9 ᱱᱚᱢᱵᱚᱨ ᱠᱩᱠᱞᱤ, ᱫᱤᱥᱟᱹ ᱯᱟᱛᱷᱟᱢ ᱨᱮᱱ ᱥᱟᱥᱟᱯᱲᱟᱣᱤᱡ ᱫᱚ ᱚᱠᱚᱭ ᱠᱟᱱᱟᱭ? ᱢᱚᱞᱤᱱᱫᱚ ᱦᱟᱸᱥᱫᱟ᱾ ᱱᱚᱣᱟ ᱢᱚᱞᱤᱱᱫᱚ ᱦᱟᱸᱥᱫᱟ, ᱱᱚᱣᱟ ᱫᱚ 2001 ᱥᱟᱞ ᱨᱮ ᱪᱷᱟᱯᱟ ᱩᱪᱷᱟᱹᱱ ᱞᱮᱫᱟᱭ ᱵᱟᱸᱠᱩᱲᱟ ᱰᱤᱥᱴᱨᱤᱠᱴ ᱠᱷᱚᱱ᱾ ᱤᱱᱟᱹ ᱛᱟᱭᱚᱢ ᱢᱩᱪᱟᱹᱫ ᱠᱩᱠᱞᱤ, 10 ᱱᱚᱢᱵᱚᱨ ᱠᱩᱠᱞᱤ, ᱠᱟᱹᱴᱤᱡ ᱧᱮᱞᱛᱮ ᱟᱞᱮ ᱫᱚᱢ ᱯᱚᱥᱲᱟᱭᱮᱫ ᱞᱮᱭᱟ, ᱟᱢ ᱠᱷᱚᱱ ᱫᱚ ᱯᱟᱥᱮ ᱡᱟᱦᱟᱱᱟᱜ ᱛᱮᱫᱚᱞᱮ ᱢᱟᱲᱟᱝ ᱜᱮᱪᱚᱝ᱾ ᱥᱟᱱᱛᱟᱲᱤ ᱦᱚᱲ ᱠᱟᱹᱦᱱᱤ ᱨᱮ ᱱᱚᱣᱟ ᱠᱟᱛᱷᱟ ᱫᱚ ᱚᱠᱚᱭᱟᱜ ᱠᱟᱛᱷᱟ ᱠᱟᱱᱟ? ᱞᱟᱹᱱᱟᱹᱭ ᱢᱩᱸᱡᱟᱜ ᱠᱟᱛᱷᱟ ᱠᱟᱱᱟ᱾ ᱛᱮᱦᱮᱧ ᱫᱚ ᱱᱚᱣᱟ 10 ᱜᱚᱴᱟᱝ ᱠᱩᱠᱞᱤ, ᱱᱚᱣᱟ 10 ᱜᱚᱴᱟᱝ ᱠᱩᱠᱞᱤ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱟᱨ ᱡᱟᱦᱟᱱᱟᱜ ᱫᱤᱥ ᱦᱩᱫᱤᱥ ᱛᱟᱦᱮᱱ ᱠᱷᱟᱱ ᱠᱚᱢᱮᱱᱴ ᱯᱮ, ᱟᱨ ᱪᱮᱱᱮᱞ ᱥᱟᱵᱥᱠᱨᱟᱭᱤᱵ ᱠᱟᱛᱮ ᱥᱩᱨ ᱨᱮ ᱛᱟᱦᱮᱱ ᱜᱷᱟᱱᱴᱤ ᱵᱩᱛᱟᱢ ᱱᱤᱦᱟᱹᱛ ᱫᱟᱵᱟᱣ ᱯᱮ᱾ ᱢᱟ ᱮᱱᱠᱷᱟᱱ ᱥᱟᱱᱟᱢ ᱠᱚᱜᱮ ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨᱦᱚᱸ ᱫᱚᱦᱲᱟ ᱛᱮ ᱡᱚᱦᱟᱨ᱾